ᱱᱚᱜᱼᱚᱭ ᱯᱮ ᱧᱮᱞ ᱮᱫᱟ, ᱜᱳᱣᱟᱞᱛᱳᱲ ᱥᱤᱫᱩ ᱠᱟᱹᱱᱦᱩ ᱥᱟᱨᱫᱷᱚᱥᱚᱛᱚ ᱵᱟᱨᱥᱤᱠᱤ ᱢᱚᱦᱟᱵᱤᱫᱽᱫᱟᱞᱚᱭ ᱨᱮᱱ ᱯᱟᱹᱴᱷᱩᱣᱟᱹ ᱠᱚ ᱢᱤᱪᱷᱤᱞ ᱠᱚ ᱚᱰᱚᱠ ᱠᱟᱫᱟ᱾ ᱳᱭᱮᱥᱤᱥ ᱥᱠᱚᱞᱟᱨᱥᱤᱯ ᱵᱟᱠᱚ ᱧᱟᱢ ᱟᱠᱟᱫ ᱛᱮ ᱱᱚᱣᱟ ᱢᱤᱪᱷᱤᱞ ᱯᱚᱨᱮ ᱜᱮ ᱦᱟᱸᱜ ᱯᱨᱚᱛᱤᱠᱤ ᱚᱵᱚᱨᱳᱫᱷ ᱮᱦᱚᱵᱚᱜᱼᱟ, ᱰᱟᱦᱟᱨ ᱡᱟᱸᱜᱮ ᱠᱟᱹᱢᱤ ᱦᱚᱨᱟ ᱮᱦᱚᱵᱚᱜᱼᱟ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱤᱛᱠᱟᱹᱨ! ᱡᱤᱛᱠᱟᱹᱨ, ᱡᱤᱛᱠᱟᱹᱨ! ᱥᱤᱫᱩ ᱠᱟᱹᱱᱦᱩ ᱡᱤᱛᱠᱟᱹᱨ! ᱡᱤᱛᱠᱟᱹᱨ, ᱡᱤᱛᱠᱟᱹᱨ! ᱯᱷᱩᱞᱳ ᱡᱷᱟᱱᱳ ᱡᱤᱛᱠᱟᱹᱨ! ᱡᱤᱛᱠᱟᱹᱨ, ᱡᱤᱛᱠᱟᱹᱨ! ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱤᱛᱠᱟᱹᱨ! ᱡᱤᱛᱠᱟᱹᱨ, ᱡᱤᱛᱠᱟᱹᱨ! ᱢᱟᱹᱡᱷᱤ ᱯᱟᱨᱜᱟᱱᱟ ᱡᱤᱛᱠᱟᱹᱨ! ᱡᱤᱛᱠᱟᱹᱨ, ᱡᱤᱛᱠᱟᱹᱨ! ᱯᱟᱹᱴᱷᱩᱣᱟᱹ ᱡᱩᱣᱟᱹᱱ ᱢᱤᱫᱚᱜ ᱯᱮ! ᱢᱤᱫᱚᱜ ᱯᱮ, ᱢᱤᱫᱚᱜ ᱯᱮ! ᱟᱹᱫᱤᱢ ᱯᱟᱲᱟ ᱢᱤᱫᱚᱜ ᱯᱮ! ᱢᱤᱫᱚᱜ ᱯᱮ, ᱢᱤᱫᱚᱜ ᱯᱮ! ᱟᱹᱫᱤᱢ ᱯᱟᱹᱴᱷᱩᱣᱟᱹ ᱢᱤᱫᱚᱜ ᱯᱮ! ᱢᱤᱫᱚᱜ ᱯᱮ, ᱢᱤᱫᱚᱜ ᱯᱮ! ᱯᱟᱹᱴᱷᱩᱣᱟᱹ ᱡᱩᱣᱟᱹᱱ ᱢᱤᱫᱚᱜ ᱯᱮ! ᱢᱤᱫᱚᱜ ᱯᱮ, ᱢᱤᱫᱚᱜ ᱟᱹᱫᱤᱵᱟᱹᱥᱤ ᱯᱟᱹᱴᱷᱩᱣᱟᱹ ᱠᱚᱣᱟᱜ ᱦᱚᱠ ᱴᱟᱠᱟ 2 ᱥᱮᱨᱢᱟ ᱫᱷᱩᱨᱤᱭᱟᱹ ᱵᱟᱝ ᱧᱟᱢ ᱠᱷᱟᱹᱛᱤᱨ 1 ᱜᱷᱚᱱᱴᱟ ᱨᱮᱭᱟᱜ ᱯᱨᱚᱛᱤᱠᱤ ᱰᱟᱦᱟᱨ ᱡᱟᱸᱜᱮ ᱠᱚ ᱥᱟᱯᱲᱟᱣ ᱞᱮᱫᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ᱾ 2 ᱥᱮᱨᱢᱟ ᱦᱩᱭᱩᱜ ᱠᱟᱱᱟ ᱟᱹᱫᱤᱵᱟᱹᱥᱤ ᱯᱟᱹᱴᱷᱩᱣᱟᱹ ᱠᱚ ᱳᱭᱮᱥᱤᱥ ᱥᱠᱚᱞᱟᱨᱥᱤᱯ ᱨᱮᱭᱟᱜ ᱴᱟᱠᱟ ᱱᱤᱛ ᱦᱚᱸ ᱟᱹᱣᱨᱤ ᱠᱚ ᱧᱟᱢᱟ᱾ ᱢᱮᱱᱠᱷᱟᱱ SC, OBC, minority ᱜᱟᱛᱟᱠ ᱨᱮᱱ ᱯᱟᱹᱴᱷᱩᱣᱟᱹ ᱜᱤᱫᱟᱹᱨ ᱫᱚ ᱚᱠᱛᱚ ᱱᱟᱹᱯᱤᱛ ᱴᱟᱠᱟ ᱠᱚ ᱧᱟᱢ ᱤᱫᱤᱭᱮᱫ ᱜᱮᱭᱟ᱾ ᱤᱧᱡᱤᱱᱤᱭᱟᱨᱤᱝ, ITI, 11, 12 ᱪᱟᱱᱟᱪ ᱨᱮᱱ ᱯᱟᱹᱴᱷᱩᱣᱟᱹ ᱠᱚ ᱱᱤᱛ ᱦᱚᱸ ᱠᱟᱹᱣᱰᱤ ᱟᱹᱣᱨᱤ ᱠᱚ ᱧᱟᱢᱟ᱾ ᱟᱭᱢᱟ ᱫᱷᱟᱣ ᱥᱟᱥᱚᱱ ᱛᱟᱹᱨᱤ ᱨᱮᱱ ᱦᱚᱲ ᱠᱚᱴᱷᱮᱱ ᱨᱟᱜ ᱨᱚᱲ ᱠᱟᱛᱮ ᱦᱚᱸ ᱡᱟᱦᱟᱱ ᱛᱮᱞᱟ ᱵᱟᱠᱚ ᱧᱟᱢ ᱟᱠᱟᱫᱟ᱾ ᱚᱱᱟᱛᱮ ᱛᱮᱦᱮᱧ ᱯᱚᱪᱷᱤᱢ ᱵᱟᱝᱞᱟ ᱨᱮᱭᱟᱜ ᱯᱩᱱ ᱜᱚᱴᱟᱝ ᱡᱮᱞᱟ ᱨᱮ ᱯᱨᱚᱛᱤᱠᱤ ᱥᱚᱲᱚᱠ ᱡᱟᱸᱜᱮ ᱠᱚ ᱥᱟᱯᱲᱟᱣ ᱟᱠᱟᱫᱟ ᱥᱚᱝᱜᱚᱴᱷᱚᱱ᱾ ᱪᱚᱞᱚ ᱮᱱᱠᱷᱟᱱ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱯᱚᱪᱷᱤᱢ ᱵᱟᱝᱞᱟ ᱠᱚᱢᱤᱴᱤ ᱨᱮᱱ ᱯᱟᱨᱥᱮᱛ ᱢᱟᱱᱚᱛᱟᱱ ᱱᱨᱤᱯᱮᱱ ᱢᱟᱱᱰᱤᱭᱟᱜ ᱢᱚᱪᱟ ᱠᱷᱚᱱ ᱜᱮ ᱢᱤᱫ ᱵᱟᱨ ᱠᱟᱛᱷᱟ ᱵᱚᱱ ᱟᱸᱡᱚᱢ ᱞᱮᱜᱮ᱾ ᱡᱚᱦᱟᱨ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱟᱦᱴᱟ ᱠᱷᱚᱱ ᱥᱟᱱᱟᱢ ᱠᱚᱜᱮ, ᱥᱟᱱᱟᱢ ᱥᱟᱱᱛᱟᱲ ᱟᱹᱫᱤᱵᱟᱹᱥᱤ ᱯᱟᱹᱴᱷᱩᱣᱟᱹ ᱠᱚ, ᱵᱚᱭᱦᱟ ᱠᱚ, ᱵᱩᱦᱤᱱ ᱠᱚ, ᱥᱟᱱᱟᱢ ᱠᱚᱜᱮ ᱦᱩᱞᱥᱟᱹᱭ ᱡᱚᱦᱟᱨ᱾ ᱟᱵᱚ ᱵᱚᱱ ᱵᱟᱰᱟᱭᱟ, ᱳᱭᱮᱥᱤᱥ ᱥᱠᱚᱞᱟᱨᱥᱤᱯ ᱠᱚᱞᱮᱡᱽ, ᱥᱠᱩᱞ, ᱤᱭᱩᱱᱤᱵᱷᱟᱨᱥᱤᱴᱤ ᱨᱮᱱ ᱯᱟᱹᱴᱷᱩᱣᱟᱹ ᱠᱚ 2-3 ᱥᱮᱨᱢᱟ ᱟᱹᱣᱨᱤ ᱠᱚ ᱧᱟᱢᱟ, ᱚᱛᱷᱚᱪᱚ ᱱᱚᱰᱮ SC, OBC ᱜᱤᱫᱽᱨᱟᱹ ᱠᱚᱫᱚ ᱚᱠᱛᱚ ᱱᱟᱹᱯᱤᱛ ᱚᱠᱛᱚ ᱨᱮᱜᱮ ᱟᱠᱚᱣᱟᱜ ᱴᱟᱠᱟ ᱠᱚ ᱧᱟᱢ ᱟᱠᱟᱫᱟ᱾ ᱟᱵᱚ ᱥᱟᱱᱛᱟᱲ ST ᱢᱟᱹᱭ ᱵᱟᱹᱵᱩ ᱛᱟᱠᱚ ᱱᱚᱣᱟ ᱴᱟᱠᱟ ᱱᱤᱛ ᱦᱚᱸ ᱟᱹᱣᱨᱤ ᱠᱚ ᱧᱟᱢᱟ᱾ ᱚᱱᱟ ᱞᱟᱹᱭᱛᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱛᱮᱦᱮᱧ ᱰᱟᱦᱟᱨ ᱡᱟᱸᱜᱮ ᱠᱟᱹᱢᱤ ᱦᱚᱨᱟᱭ ᱥᱟᱵ ᱟᱠᱟᱫᱟ᱾ ᱱᱚᱣᱟ ᱰᱟᱦᱟᱨ ᱡᱟᱸᱜᱮ ᱠᱟᱹᱢᱤ ᱦᱚᱨᱟ ᱫᱚ ᱯᱚᱱᱭᱟ ᱰᱤᱥᱴᱨᱤᱠᱴ ᱨᱮ ᱦᱩᱭᱩᱜ ᱠᱟᱱᱟ, ᱯᱚᱱᱭᱟ ᱡᱮᱞᱟ ᱨᱮ᱾ ᱡᱷᱟᱲᱜᱨᱟᱢ ᱡᱮᱞᱟ ᱨᱮᱫᱚ ᱥᱤᱞᱫᱟᱹ ᱨᱮ ᱦᱩᱭᱩᱜ ᱠᱟᱱᱟ, ᱥᱤᱞᱫᱟᱹ ᱪᱚᱠ ᱨᱮ᱾ ᱯᱩᱨᱩᱞᱤᱭᱟᱹ ᱡᱮᱞᱟ ᱨᱮᱫᱚ ᱥᱤᱫᱩ ᱠᱟᱹᱱᱦᱩ ᱵᱤᱨᱥᱟᱹ ᱤᱭᱩᱱᱤᱵᱷᱟᱨᱥᱤᱴᱤ ᱡᱟᱦᱟᱸ ᱜᱮᱴ, ᱚᱱᱟ ᱥᱟᱢᱟᱝ ᱨᱮ ᱰᱟᱦᱟᱨ ᱡᱟᱸᱜᱮ ᱦᱩᱭᱩᱜ ᱠᱟᱱᱟ᱾ ᱵᱟᱸᱠᱩᱲᱟ ᱰᱤᱥᱴᱨᱤᱠᱴ ᱨᱮᱫᱚ ᱛᱟᱞᱰᱟᱝᱨᱟ ᱨᱮ ᱠᱟᱹᱢᱤ ᱦᱚᱨᱟ ᱪᱟᱞᱟᱜ ᱠᱟᱱᱟ᱾ ᱟᱨ ᱯᱚᱥᱪᱤᱢ ᱢᱮᱫᱽᱱᱟᱯᱩᱨ ᱰᱤᱥᱴᱨᱤᱠᱴ ᱨᱮᱫᱚ ᱜᱳᱣᱟᱞᱛᱳᱲ ᱨᱮ ᱠᱟᱹᱢᱤ ᱦᱚᱨᱟ ᱮᱦᱚᱵᱚᱜ ᱠᱟᱱᱟ᱾ ᱱᱚᱣᱟ ᱯᱷᱮᱥᱵᱩᱠ ᱛᱟᱞᱟᱛᱮ ᱱᱚᱣᱟ ᱯᱚᱱᱭᱟ ᱴᱷᱟᱶ ᱡᱟᱦᱟᱸᱧ ᱞᱟᱹᱭ ᱠᱮᱫᱟ, ᱱᱚᱣᱟ ᱯᱚᱱᱭᱟ ᱴᱷᱟᱶ ᱨᱮᱱ ᱥᱩᱨ ᱥᱩᱯᱩᱨ ᱯᱟᱹᱴᱷᱩᱣᱟᱹ ᱜᱟᱶᱛᱟ ᱨᱮᱱ ᱥᱚᱦᱮᱫ ᱠᱚ, ᱥᱟᱱᱛᱟᱲ ᱥᱟᱶᱛᱟ ᱫᱚᱨᱚᱫᱤᱭᱟᱹ ᱥᱚᱦᱮᱫ ᱠᱚ, ᱥᱟᱱᱛᱟᱲ ᱥᱟᱶᱛᱟ ᱨᱮᱱ ᱦᱩᱞᱜᱟᱹᱨᱤᱭᱟᱹ ᱨᱟᱹᱥᱤᱭᱟᱹ ᱠᱚ, ᱟᱯᱮ ᱠᱚᱴᱷᱮᱱ ᱟᱨᱫᱟᱥ ᱛᱟᱦᱮᱱᱟ, ᱟᱯᱮ ᱱᱚᱣᱟ ᱠᱟᱹᱢᱤ ᱦᱚᱨᱟ ᱨᱮ ᱥᱮᱴᱮᱨ ᱠᱟᱛᱮ ᱯᱟᱹᱴᱷᱩᱣᱟᱹ ᱜᱟᱶᱛᱟ ᱨᱮᱱ ᱡᱟᱦᱟᱸᱭ ᱠᱟᱹᱢᱤᱭᱟᱹ ᱠᱚ ᱛᱮᱦᱮᱧ ᱰᱟᱦᱟᱨ ᱡᱟᱸᱜᱮ ᱨᱮᱠᱚ ᱥᱮᱞᱮᱫᱚᱜ ᱠᱟᱱᱟ, ᱱᱩᱠᱩ ᱜᱚᱲᱚ ᱯᱮ ᱮᱢᱟ ᱠᱚᱣᱟ ᱢᱮᱱᱛᱮ ᱟᱸᱥ ᱞᱮ ᱫᱚᱦᱚᱭᱟ᱾ ᱢᱟ ᱛᱚᱵᱮ ᱥᱟᱱᱟᱢ ᱠᱚᱜᱮ ᱫᱚᱦᱲᱟ ᱛᱮ ᱦᱩᱞᱥᱟᱹᱭ ᱡᱚᱦᱟᱨ᱾ জনগণ এবং এখানকার দায়িত্বপ্রাপ্ত পুলিশ অফিসার, পুলিশ কর্মী এবং আমাদের বক্তব্য যারা শুনছেন, প্রত্যেককে ধন্যবাদ, অভিনন্দন, জোহার জানাবো। আমি অভিনন্দন জানাবো আমার বিভিন্ন কলেজ থেকে আসা ভাই বোনেদের, যারা এই প্রখর রৌদ্রকে উপেক্ষা করে, অনেক প্রতিকূল পরিস্থিতিকে উপেক্ষা করে নিজেদের অধিকার আদায়ে আজকে রাস্তায় নেমেছে। আমি তাদেরকে অভিনন্দন জানাবো, জোহার জানাবো। তো আজকে আমরা এই বিক্ষোভ সভা থেকে বা অবরোধ স্থল থেকে যে কথাগুলো বলতে চাইছি, এখানে অনেক সরকারি দপ্তরের আধিকারিক আছেন, পুলিশ প্রশাসনের আধিকারিক আছেন, আছেন এখানকার গোয়েন্দা বিভাগের কর্মকর্তারা, আছেন এই এলাকার রাজনৈতিক বিশ্লেষক, যারা কিনা এই অবরোধের কথা শুনলে, যারা এই ব্যারিকেডের কথা শুনলে, যারা বিক্ষোভের কথা শুনলে, যাদের গায়ে অ্যালার্জি আছে, এই পুলিশ প্রশাসনের, রাজনৈতিক দালালদের, এই প্রশাসনিক আধিকারিকদের এই অবরোধের কথা শুনলে ᱠᱟᱭᱮ ᱠᱟᱛᱟᱫᱮ, ᱠᱟᱭᱮ ᱠᱟᱛᱟᱫᱮ এদের, কিন্তু এই আহাম্মকদের একবারও বলে বোঝানো যায় না যে এই সাধারণ ছাত্র ছাত্রীরা কোনো বাচ্চা ছেলে নয়। আজকে গোটা বাঁকুড়া জেলার আমার স্নেহের ভাই বোনেরা যারা এখানে উপস্থিত হয়েছে, এদের যথেষ্ট বুদ্ধিবৃত্তি আছে। এরা কলেজে পড়াশোনা করছে, বিশ্ববিদ্যালয়ে পড়াশোনা করছে, এরা বিভিন্ন বিষয় নিয়ে রিসার্চ করছে। এরা কিছু হলেও জানে, এদের মাথায় কিছু হলেও আছে। আজকে এরা এই প্রখর রোদে দাঁড়িয়ে ফুর্তি মারার জন্য বা মানুষকে অসুবিধার জন্য এখানে রাস্তায় দেওয়া হয়নি। আজকে গণতান্ত্রিক পদ্ধতিতে নিজের অধিকার আদায় যখন সম্ভব হচ্ছে না, গণতান্ত্রিক পদ্ধতিতে আজকে যখন নিজেদের প্রাপ্য পাওনা পাচ্ছে না, তারা বাধ্য হয়েছে আজকে রাস্তায় নামতে। এবং এটাই আজকে পরিষ্কার যে আজকে অধিকার দিতে প্রশাসন ব্যর্থ হয়েছে, আর আমাদের ছেলেরা আজকে সেই প্রশাসনকে রাস্তায় খুঁজতে বেরিয়েছে, আজকে খুঁজতে বেরিয়েছে, আজকে প্রশাসনকে খুঁজতে বেরিয়েছে। কোন প্রশাসন, কোন সরকার? যে প্রশাসন খেলাতে ব্যস্ত থাকে, যে প্রশাসন মেলাতে ব্যস্ত থাকে, যে প্রশাসন আদিবাসীদের ধামসা মাদল দিয়ে তাদের জীবন জীবিকার জ্বলন্ত সমস্যাকে এড়িয়ে যেতে চায়, সেই প্রশাসন সেই আদিবাসী ছাত্র ছাত্রীদের যে স্বার্থে তাদের যে স্কলারশিপের টাকা, তাদের যে ভাতার টাকা, তাদের যে বয়সী স্কলারশিপের যে পাওনা গণ্ডা, সেটাকে কিন্তু এরা দিতে পারেনি। আজকে প্রশাসন ব্যর্থ হয়েছে। আজকে প্রশাসনের সেই ব্যর্থতার মাসুল গুনছে আমাদের এই সাধারণ ছাত্র ছাত্রীরা। এরা বিসিডব্লিউর কাছে গেছে, এরা বিডিএম এর কাছে গেছে, এরা ব্লক স্তরে গেছে, এরা সুবিচার পায়নি বলে, এরা নিজেদের প্রাপ্য পাওনা পায়নি বলে আজকে সারা পশ্চিম বাংলার চারটা জেলাতে আদিবাসী ছাত্র ছাত্রীরা এখানে নেমেছে। আমি আমার বক্তব্য দীর্ঘায়িত করব না, আমি আমার বক্তব্য মোটেও দীর্ঘায়িত করব না। আজকে পুলিশ প্রশাসনের পক্ষ থেকে, ডিআইবির পক্ষ থেকে, প্রশাসনের পক্ষ থেকে অনেক খোঁজ খবর নেওয়া হচ্ছে। তো আমরা শুধু আজকে মাত্র প্রতীকী অবরোধটা শুরু করলাম। আমরা আজকে প্রতীকী অবরোধটা শুরু করলাম। আপনাদেরকে শুনিয়ে রাখছি, এই স্কলারশিপের টাকা যদি আমরা না পাই, গোটা বাঁকুড়া জেলাকে আমরা অবরুদ্ধ করব, আপনারা শুনে থাকুন। এবং আমাদের ছাত্রছাত্রী সহ এই জঙ্গলমহল তথা গোটা বাঁকুড়া জেলার আদিবাসী মানুষ তার জন্য প্রস্তুত আছে। কারণ এই ওএসি স্কলারশিপের টাকাটা শুধু প্রাপ্য টাকা নয়, এটা সাধারণ মানুষের গণতান্ত্রিক অধিকার। আর সেই গণতান্ত্রিক অধিকার রক্ষার জন্য আগামী দিনে যত রকমের আন্দোলন দরকার, সেই আন্দোলন আমরা করব। এই কয়েকটি কথা বলে ᱛᱮᱦᱮᱧ ᱱᱚᱰᱮ ᱦᱮᱡ ᱥᱮᱴᱮᱨ ᱟᱠᱟᱱ ᱤᱧ ᱨᱮᱱ ᱵᱚᱭᱦᱟ ᱠᱚ, ᱢᱤᱥᱨᱟ ᱠᱚ, ᱢᱚᱱᱮ ᱠᱮᱴᱮᱡ ᱛᱟᱯᱮ, ᱫᱤᱞ ᱫᱟᱲᱮ ᱥᱟᱧᱪᱟᱣ ᱛᱟᱯᱮ᱾ ᱱᱚᱣᱟ ᱫᱚ ᱠᱷᱟᱹᱞᱤ ᱴᱟᱠᱟ ᱧᱟᱢ ᱨᱮᱱᱟᱜ ᱵᱮᱯᱟᱨ ᱫᱚ ᱵᱟᱝ ᱠᱟᱱᱟ, ᱱᱚᱣᱟ ᱫᱚ ᱟᱯᱱᱟᱨᱟᱜ ᱵᱩᱱᱤᱭᱟᱹᱫᱤ ᱦᱚᱠ ᱨᱮᱱᱟᱜ ᱵᱮᱯᱟᱨ ᱠᱟᱱᱟ, ᱟᱯᱱᱟᱨᱟᱜ ᱜᱚᱱᱚᱛᱟᱱᱛᱨᱤᱠ ᱟᱹᱭᱫᱟᱹᱨ ᱨᱮᱱᱟᱜ ᱵᱮᱯᱟᱨ ᱠᱟᱱᱟ, ᱟᱯᱱᱟᱨᱟᱜ ᱥᱟᱝᱵᱤᱫᱷᱟᱱᱤᱠ ᱟᱹᱭᱫᱟᱹᱨ ᱨᱮᱱᱟᱜ ᱵᱮᱯᱟᱨ ᱠᱟᱱᱟ᱾ ᱱᱚᱣᱟ ᱟᱹᱭᱫᱟᱹᱨ ᱧᱟᱢ ᱞᱟᱹᱜᱤᱫ ᱫᱟᱨᱟᱭ ᱠᱟᱱ ᱫᱤᱱ ᱨᱮ ᱡᱟᱦᱟᱸ ᱞᱮᱠᱟᱱ ᱞᱟᱹᱲᱦᱟᱹᱭ ᱨᱮ ᱟᱵᱚᱨᱮᱱ ᱟᱹᱭᱩᱨᱤᱭᱟᱹ ᱠᱚ ᱦᱚᱦᱚ ᱟᱵᱚᱱᱟ, ᱱᱚᱣᱟ ᱞᱟᱹᱲᱦᱟᱹᱭ ᱨᱮ ᱟᱵᱚ ᱥᱟᱢᱤᱞᱚᱜ ᱦᱩᱭᱩᱜ ᱛᱟᱵᱚᱱᱟ᱾ ᱪᱟᱦᱮ ᱰᱤᱮᱢ ᱜᱷᱮᱨᱟᱣ ᱦᱩᱭᱩᱜ, ᱰᱤᱥᱤᱰᱟᱵᱞᱤᱭᱩ ᱜᱷᱮᱨᱟᱣ ᱦᱩᱭᱩᱜ ᱟᱨ ᱡᱮᱞᱟ ᱚᱯᱷᱤᱥ ᱚᱵᱚᱨᱳᱫᱷ ᱦᱩᱭᱩᱜ, ᱱᱚᱰᱮ ᱠᱷᱚᱱ ᱛᱮᱦᱮᱧ ᱱᱚᱣᱟ ᱠᱤᱨᱭᱟᱹ ᱦᱟᱛᱟᱣ ᱠᱟᱛᱮ ᱨᱩᱣᱟᱹᱲ ᱯᱮ, ᱫᱟᱨᱟᱭ ᱠᱟᱱ ᱫᱤᱱ ᱨᱮ ᱞᱟᱹᱲᱦᱟᱹᱭ ᱨᱮᱵᱚᱱ ᱥᱟᱢᱤᱞᱚᱜᱼᱟ ᱟᱨ ᱟᱵᱚᱛᱮ ᱟᱵᱚᱣᱟᱜ ᱟᱹᱭᱫᱟᱹᱨ ᱵᱚᱱ ᱵᱟᱧᱪᱟᱣᱟ᱾ ᱱᱚᱣᱟ ᱢᱤᱫ ᱵᱟᱨ ᱠᱟᱛᱷᱟ ᱢᱮᱱ ᱠᱟᱛᱮ ᱥᱟᱱᱟᱢ ᱠᱚ ᱟᱨ ᱢᱤᱫ ᱫᱷᱟᱣ ᱦᱩᱞ ᱡᱚᱦᱟᱨ ᱤᱧ ᱪᱟᱞ ᱟᱯᱮ ᱠᱟᱱᱟ᱾ ᱢᱟ ᱛᱟᱦᱞᱮ ᱥᱟᱨᱦᱟᱣ ᱟᱨ ᱡᱚᱦᱟᱨ᱾